ᱠᱩᱱ ᱥᱮ ᱪᱷᱟᱴᱠᱟ ᱨᱮᱧ ᱩᱰᱩᱝ ᱞᱮᱱ, ᱛᱤᱦᱤᱧ ᱧᱤᱫᱟᱹ ᱠᱩᱠᱩᱱ ᱥᱮ ᱪᱷᱟᱴᱠᱟ ᱨᱮᱧ ᱩᱰᱩᱝ ᱞᱮᱱ, ᱜᱟᱛᱤᱧ ᱛᱤᱧ ᱫᱚ, ᱜᱟᱛᱤᱧ ᱛᱤᱧ ᱫᱚ ᱪᱷᱟᱴᱠᱟ ᱨᱮ ᱥᱮᱨᱮᱧ ᱫᱩᱨᱟᱹᱣ ᱠᱟᱱ᱾ ᱜᱟᱛᱤᱧ ᱛᱤᱧ ᱫᱚ, ᱜᱟᱛᱤᱧ ᱛᱤᱧ ᱫᱚ ᱪᱷᱟᱴᱠᱟ ᱨᱮ ᱥᱮᱨᱮᱧ ᱫᱩᱨᱟᱹᱣ ᱠᱟᱱ᱾ ᱟᱯᱮ ᱯᱮ ᱟᱸᱡᱚᱢ ᱫᱟ ᱫᱩᱞᱟᱹᱲ ᱰᱟᱦᱟᱨ ᱥᱴᱩᱰᱤᱭᱳ ᱭᱩᱴᱤᱭᱩᱵ ᱪᱮᱱᱮᱞ ᱨᱮ᱾ ᱨᱟᱹᱥᱤ ᱱᱟᱹᱛᱩ ᱠᱩᱪᱤ ᱛᱮ ᱠᱩᱞᱦᱤ ᱱᱤᱸᱫᱚᱢ ᱨᱮ ᱞᱩᱢᱟᱹᱝ ᱥᱟᱹᱲᱤ᱾ ᱛᱤᱱᱟᱹᱜ ᱢᱚᱡᱽ᱾ ᱨᱟᱹᱥᱤ ᱱᱟᱹᱛᱩ ᱠᱩᱪᱤ ᱛᱮ ᱠᱩᱞᱦᱤ ᱱᱤᱸᱫᱚᱢ ᱨᱮ ᱞᱩᱢᱟᱹᱝ ᱥᱟᱹᱲᱤ᱾ ᱱᱤᱧᱤ, ᱱᱤᱧᱤ ᱥᱤᱨᱤ ᱨᱮᱫᱚ ᱪᱩᱲᱤ ᱨᱟᱹᱥᱤ ᱱᱟᱹᱛᱩ ᱠᱩᱪᱤ ᱛᱮ ᱠᱩᱞᱦᱤ ᱱᱤᱸᱫᱚᱢ ᱨᱮ ᱞᱩᱢᱟᱹᱝ ᱥᱟᱹᱲᱤ᱾ ᱨᱟᱹᱥᱤ ᱱᱟᱹᱛᱩ ᱠᱩᱪᱤ ᱛᱮ ᱠᱩᱞᱦᱤ ᱱᱤᱸᱫᱚᱢ ᱨᱮ ᱞᱩᱢᱟᱹᱝ ᱥᱟᱹᱲᱤ᱾ ᱛᱤᱦᱤᱧ ᱥᱮᱨᱮᱧ ᱨᱮᱫᱚ ᱡᱩᱨᱤ ᱛᱤᱨᱭᱟᱹ ᱱᱟᱢ ᱢᱮ᱾ ᱳ ᱡᱩᱨᱤ, ᱛᱤᱦᱤᱧ ᱥᱮᱨᱮᱧ ᱨᱮᱫᱚ ᱡᱩᱨᱤ ᱛᱤᱨᱭᱟᱹ ᱱᱟᱨᱟᱝ ᱢᱮ᱾ ᱟᱪᱪᱷᱟ, ᱢᱟᱹᱫᱟᱹᱲᱤᱭᱟᱹ᱾ ᱚᱱᱠᱟ ᱫᱚᱭ ᱢᱮᱱᱟ ᱵᱩᱰᱤ ᱜᱚ ᱛᱟᱠᱚ᱾ ᱛᱤᱱᱟᱹᱜ ᱢᱚᱡᱽ, ᱥᱟᱹᱨᱤᱜᱮ ᱛᱤᱦᱤᱧ ᱟᱹᱰᱤ ᱨᱟᱹᱥᱠᱟᱹᱧ ᱵᱩᱡᱷᱟᱹᱣ ᱫᱟ᱾ ᱱᱩᱠᱩ ᱩᱱᱟᱹᱜ ᱢᱚᱡᱽ ᱠᱚ ᱨᱟᱹᱥᱠᱟᱹᱜ ᱠᱟᱱᱟ ᱟᱨ ᱠᱚ ᱞᱟᱸᱫᱟᱭᱮᱫᱟ ᱱᱚᱣᱟ ᱨᱮᱭᱟᱲ ᱨᱟᱵᱟᱝ ᱨᱮ᱾ ᱥᱟᱸᱠᱮ ᱨᱮᱱᱟᱜ ᱢᱟᱞᱟ ᱫᱟᱹᱭᱱᱟ ᱠᱷᱚᱭᱮᱧ ᱢᱮᱥᱮ ᱫᱟᱹᱭᱱᱟ ᱫᱟᱹᱭ᱾ ᱵᱟᱞᱮ ᱢᱟᱦᱮ, ᱵᱟᱞᱮ ᱢᱟᱦᱮ ᱨᱮ ᱵᱟᱹᱲᱤ ᱞᱮᱠᱟᱧ ᱞᱮᱢᱮᱨ᱾ ᱵᱟᱞᱮ ᱢᱟᱦᱮ ᱨᱮ ᱵᱟᱹᱲᱤ ᱞᱮᱠᱟᱧ ᱞᱮᱢᱮᱨ᱾ ᱥᱟᱸᱠᱮ ᱨᱮᱱᱟᱜ ᱢᱟᱞᱟ ᱫᱟᱹᱭᱱᱟ ᱠᱷᱚᱭᱮᱧ ᱢᱮᱥᱮ ᱫᱟᱹᱭᱱᱟ᱾ ᱥᱟᱸᱠᱮ ᱨᱮᱱᱟᱜ ᱢᱟᱞᱟ ᱫᱟᱹᱭᱱᱟ ᱠᱷᱚᱭᱮᱧ ᱢᱮᱥᱮ ᱫᱟᱹᱭᱱᱟ᱾ ᱵᱟᱞᱮ ᱢᱟᱦᱮ, ᱵᱟᱞᱮ ᱢᱟᱦᱮ ᱨᱮ ᱵᱟᱹᱲᱤ ᱞᱮᱠᱟᱧ ᱞᱮᱢᱮᱨ᱾ ᱥᱟᱸᱠ ᱨᱮᱱᱟᱜ ᱢᱟᱞᱟ ᱫᱟᱹᱭᱱᱟ ᱠᱚᱭᱮᱠ ᱢᱮᱥᱮ ᱫᱟᱹᱭᱱᱟ ᱫᱟᱹᱭ, ᱥᱟᱸᱠ ᱨᱮᱱᱟᱜ ᱢᱟᱞᱟ ᱫᱟᱹᱭᱱᱟ ᱠᱚᱭᱮᱠ ᱢᱮᱥᱮ ᱫᱟᱹᱭᱱᱟ ᱫᱟᱹᱭ᱾ ᱛᱤᱦᱤᱧ ᱫᱚ ᱵᱟᱞᱮ ᱢᱟᱦᱮᱨ ᱢᱟᱫ ᱞᱮᱠᱟᱧ ᱞᱮᱣᱮᱨ ᱜᱚᱫᱚᱜᱼᱟ᱾ ᱳ ᱡᱩᱨᱤ ᱛᱤᱧ ᱵᱟᱞᱮ ᱢᱟᱦᱮᱨ ᱢᱟᱫ ᱞᱮᱠᱟᱧ ᱞᱮᱣᱮᱨ ᱜᱚᱫᱚᱜᱼᱟ᱾ ᱟᱯᱮ ᱯᱮ ᱟᱸᱡᱚᱢ ᱫᱟ ᱫᱩᱞᱟᱹᱲ ᱰᱟᱦᱟᱨ ᱥᱴᱩᱰᱤᱭᱳ ᱭᱩᱴᱤᱭᱩᱵ ᱪᱮᱱᱮᱞ ᱨᱮ᱾ ᱵᱩᱡᱷᱟᱹᱣ ᱵᱟᱫᱟᱲᱤᱭᱟ᱾ ᱠᱚᱝᱠᱟ ᱫᱟᱭ ᱞᱟᱹᱭᱫᱟ, ᱱᱩᱠᱤᱱ ᱵᱩᱰᱤ ᱜᱚ ᱛᱟᱹᱠᱤᱱ ᱟᱹᱰᱤ ᱢᱚᱡᱽ ᱨᱟᱹᱥᱠᱟᱹ, ᱟᱹᱰᱤ ᱨᱟᱹᱥᱠᱟᱹ, ᱟᱨᱚ ᱨᱟᱹᱥᱠᱟᱹ ᱛᱟᱦᱮᱱ ᱞᱟᱹᱜᱤᱫ᱾ ᱮ ᱠᱚᱝᱠᱟ ᱫᱟ, ᱟᱵᱚ ᱱᱚᱣᱟ ᱟᱛᱨᱟ ᱠᱟᱱ ᱜᱮᱭᱟ᱾ ᱱᱩᱠᱤᱱ ᱵᱟᱱᱟ ᱦᱚᱲ ᱛᱮ 1000 ᱴᱟᱠᱟᱧ ᱮᱢᱟ ᱠᱤᱱ ᱠᱟᱱᱟ, ᱥᱟᱹᱲᱤᱢ ᱠᱤᱨᱤᱧ ᱠᱤᱱᱟ᱾ ᱤᱧ ᱵᱩᱰᱤ ᱜᱚ 106 ᱵᱚᱪᱷᱚᱨ ᱨᱮᱭ ᱵᱟᱹᱲᱤᱡ ᱠᱟᱱᱟ, ᱟᱨ ᱛᱤᱦᱤᱧ ᱱᱩᱠᱤᱱ ᱱᱚᱰᱮ ᱵᱩᱰᱤ ᱜᱚ ᱛᱟᱹᱠᱤᱱ ᱥᱚᱨᱦᱟᱭ ᱨᱮ ᱠᱤᱪᱨᱤᱡ ᱥᱮ ᱠᱚᱢᱵᱚᱞ ᱦᱟᱛᱟᱣ ᱞᱟᱹᱜᱤᱫ 1000 ᱴᱟᱠᱟᱧ ᱮᱢᱟ ᱠᱤᱱ ᱞᱟᱹᱜᱤᱫ᱾ ᱤᱧ ᱫᱚᱦᱚᱭᱮᱫᱟ, ᱱᱚᱰᱮ ᱛᱤᱦᱤᱧ ᱢᱮᱞᱟ ᱩᱯᱚᱞᱚᱠᱠᱷᱮ ᱯᱟᱹᱧᱪᱤ ᱟᱨ ᱜᱮᱸᱡᱤ ᱢᱟ ᱮᱢ ᱠᱟᱜ ᱠᱚᱣᱟ ᱠᱚᱲᱟ ᱠᱚ ᱟᱵᱚ ᱴᱷᱮᱱ ᱨᱮ᱾ ᱟᱨ ᱥᱚᱨᱦᱟᱭ ᱨᱮ ᱯᱟᱹᱧᱪᱤ ᱥᱟᱹᱲᱤ, ᱜᱚᱜᱚ ᱛᱟᱠᱚ ᱯᱟᱹᱧᱪᱤ ᱥᱟᱹᱲᱤ ᱟᱨ ᱵᱟᱵᱟ ᱛᱟᱠᱚ ᱤᱧ ᱥᱮᱫ ᱠᱷᱚᱡ ᱵᱩᱰᱤ ᱜᱚ ᱛᱟᱹᱠᱤᱱ 1000 ᱴᱟᱠᱟ ᱥᱟᱹᱲᱤ ᱠᱤᱱ ᱠᱤᱪᱨᱤᱡ ᱟᱨ ᱢᱚᱡᱽ ᱢᱚᱡᱽ ᱥᱮᱨᱮᱧ ᱠᱤᱱ ᱟᱸᱡᱚᱢ ᱵᱚᱱ ᱥᱚᱨᱦᱟᱭ ᱨᱮ᱾ ᱴᱷᱤᱠ ᱜᱮᱭᱟ᱾ ᱛᱤᱥ ᱠᱤᱱ ᱜᱚᱡᱚᱜ ᱠᱤᱱ ᱵᱟᱧᱪᱟᱜ᱾ ᱤᱧ ᱮᱢᱟ ᱠᱚᱣᱟ, ᱤᱧ ᱮᱢᱟ ᱠᱚᱣᱟ, ᱤᱧᱟᱹᱜ ᱯᱟᱦᱴᱟ ᱠᱷᱚᱱ᱾ ᱴᱷᱤᱠ ᱟᱪᱷᱮ᱾ ᱦᱮᱸ᱾ ᱥᱟᱸᱠ ᱨᱮᱱᱟᱜ ᱢᱟᱞᱟ ᱫᱟᱹᱭᱱᱟ ᱠᱚᱭᱮᱧ ᱢᱮᱥᱮ ᱫᱟᱹᱭᱱᱟ ᱫᱟᱹᱭ᱾ ᱥᱟᱸᱠ ᱨᱮᱱᱟᱜ ᱢᱟᱞᱟ ᱫᱟᱹᱭᱱᱟ ᱠᱚᱭᱮᱧ ᱢᱮᱥᱮ ᱫᱟᱹᱭᱱᱟ ᱫᱟᱹᱭ᱾ ᱵᱟᱞᱮ ᱢᱟᱦᱮᱨ᱾ ᱢᱟᱭᱤᱠটা ঠিক করো। ᱟᱥᱚᱞ ᱵᱩᱰᱤ ᱜᱚ ᱛᱟᱹᱠᱤᱱ ᱵᱟᱹᱠᱤᱱ ᱪᱚᱰᱚᱨ ᱦᱚᱴᱚ ᱠᱟᱫᱟ ᱛᱤᱦᱤᱧ᱾ ᱦᱟᱭ ᱨᱮ ᱥᱮᱫᱟᱭ ᱜᱟᱛᱮ ᱵᱟᱢ ᱦᱮᱡ ᱞᱮᱱᱟ ᱨᱮ, ᱠᱚᱪᱟᱨᱮ ᱛᱟᱝ ᱦᱟᱺᱰᱤ ᱡᱚᱡᱚᱭᱮᱱ, ᱠᱚᱪᱟᱨᱮ ᱛᱟᱝ ᱦᱟᱺᱰᱤ ᱡᱚᱡᱚᱭᱮᱱ᱾ ᱥᱮᱫᱟᱭ ᱜᱟᱛᱮ ᱦᱤᱡᱩᱜ ᱛᱤᱧᱟᱹ ᱢᱮᱱᱛᱮ, ᱠᱚᱪᱟᱨᱮ ᱛᱟᱝ ᱦᱟᱺᱰᱤ ᱫᱚᱦᱚ ᱞᱮ, ᱠᱚᱪᱟᱨᱮ ᱛᱟᱝ ᱦᱟᱺᱰᱤ ᱡᱚᱡᱚᱭᱮᱱᱟ᱾ ᱥᱮᱫᱟᱭ ᱜᱟᱛᱮ ᱦᱤᱡᱩᱜ ᱛᱤᱧᱟᱹ ᱢᱮᱱᱛᱮ, ᱠᱚᱪᱟᱨᱮ ᱛᱟᱝ ᱦᱟᱺᱰᱤ, ᱠᱚᱪᱟᱨᱮ ᱛᱟᱝ ᱦᱟᱺᱰᱤ ᱫᱚᱦᱚ ᱞᱮᱫᱟ᱾ ᱟᱯᱮ ᱯᱮ ᱟᱸᱡᱚᱢ ᱫᱟ ᱫᱩᱞᱟᱹᱲ ᱰᱟᱦᱟᱨ ᱥᱴᱩᱰᱤᱭᱳ ᱭᱩᱴᱤᱭᱩᱵ ᱪᱮᱱᱮᱞ ᱨᱮ᱾ ᱦᱟᱭᱨᱮ ᱥᱮᱫᱟᱭ ᱜᱟᱛᱮ ᱵᱟᱢ ᱦᱮᱡ ᱞᱮᱱᱟ ᱨᱮ, ᱠᱚᱪᱟᱨᱮ ᱛᱟᱝ ᱦᱟᱺᱰᱤ ᱡᱚᱡᱚᱭᱮᱱ, ᱠᱚᱪᱟᱨᱮ ᱛᱟᱝ ᱦᱟᱺᱰᱤ ᱡᱚᱡᱚᱭᱮᱱᱟ᱾ ᱦᱟᱭᱨᱮ ᱥᱮᱫᱟᱭ ᱜᱟᱛᱮ ᱵᱟᱢ ᱦᱮᱡ ᱞᱮᱱᱟ ᱨᱮ, ᱠᱚᱪᱟᱨᱮ ᱛᱟᱝ ᱦᱟᱺᱰᱤ ᱡᱚᱡᱚᱭᱮᱱ, ᱠᱚᱪᱟᱨᱮ ᱛᱟᱝ ᱦᱟᱺᱰᱤ ᱡᱚᱡᱚᱭᱮᱱᱟ᱾ ᱥᱮᱫᱟᱭ ᱜᱟᱛᱮ ᱦᱤᱡᱩᱜ ᱛᱤᱧᱟᱹ ᱢᱮᱱᱛᱮ, ᱠᱚᱪᱟᱨᱮ ᱛᱟᱝ ᱦᱟᱺᱰᱤ, ᱠᱚᱪᱟᱨᱮ ᱛᱟᱝ ᱦᱟᱺᱰᱤ ᱡᱚᱡᱚᱭᱮᱱᱟ᱾ ᱥᱮᱫᱟᱭ ᱜᱟᱛᱮ ᱦᱤᱡᱩᱜ ᱛᱤᱧᱟᱹ ᱢᱮᱱᱛᱮ, ᱠᱚᱪᱟᱨᱮ ᱛᱟᱝ ᱦᱟᱺᱰᱤ, ᱠᱚᱪᱟᱨᱮ ᱛᱟᱝ ᱦᱟᱺᱰᱤ ᱫᱚᱦᱚ ᱞᱮᱫᱟ᱾ ᱥᱮᱫᱟᱭ ᱜᱟᱛᱮ ᱦᱤᱡᱩᱜ ᱛᱤᱧᱟᱹ ᱢᱮᱱᱛᱮ, ᱠᱚᱪᱟᱨᱮ ᱛᱟᱝ ᱦᱟᱺᱰᱤ ᱫᱚᱦᱚ ᱞᱮ, ᱠᱚᱪᱟᱨᱮ ᱛᱟᱝ ᱦᱟᱺᱰᱤ ᱫᱚᱦᱚ ᱞᱮᱫᱟ᱾ ᱵᱟᱢ ᱦᱮᱡ ᱞᱮᱱᱟ ᱨᱮ᱾ ᱠᱚᱪᱟᱨᱮ ᱛᱟᱝ ᱦᱟᱺᱰᱤ ᱡᱚᱡᱚᱭᱮᱱ, ᱠᱚᱪᱟᱨᱮ ᱛᱟᱝ ᱦᱟᱺᱰᱤ ᱡᱚᱡᱚᱭᱮᱱᱟ᱾ ᱦᱟᱭ ᱨᱮ ᱥᱮᱫᱟᱭ ᱜᱟᱛᱮ ᱵᱟᱢ ᱦᱮᱡ ᱞᱮᱱᱟ ᱨᱮ, ᱠᱚᱪᱟᱨᱮ ᱛᱟᱝ ᱦᱟᱺᱰᱤ ᱡᱚᱡᱚᱭᱮᱱ, ᱠᱚᱪᱟᱨᱮ ᱛᱟᱝ ᱦᱟᱺᱰᱤ ᱡᱚᱡᱚᱭᱮᱱᱟ᱾ ᱠᱚᱪᱟᱨᱮ ᱛᱟᱝ ᱦᱟᱺᱰᱤ ᱡᱚᱡᱚ, ᱠᱚᱪᱟᱨᱮ ᱛᱟᱝ ᱦᱟᱺᱰᱤ ᱡᱚᱡᱚᱭᱮᱱ, ᱠᱚᱪᱟᱨᱮ ᱛᱟᱝ ᱦᱟᱺᱰᱤ ᱡᱚᱡᱚᱭᱮᱱᱟ᱾ ᱟᱯᱮ ᱯᱮ ᱟᱸᱡᱚᱢ ᱫᱟ ᱫᱩᱞᱟᱹᱲ ᱰᱟᱦᱟᱨ ᱥᱴᱩᱰᱤᱭᱳ ᱤᱭᱩᱴᱤᱭᱩᱵ ᱪᱮᱱᱮᱞ ᱨᱮ᱾ ᱦᱮᱞᱳ᱾